सरकार हम ही बनाए हैं, लेकिन हमारा सरकार हमारे साथ इस तरह का धोखाबाज या धोखाधड़ी क्यों कर रहा है? समता जजमेंट, ये हम नहीं बोल रहे हैं, ये सुप्रीम कोर्ट बोल रहा है। ᱡᱟᱭᱜᱟ ᱡᱚᱢᱤ ᱠᱚ ᱟᱹᱠᱷᱨᱤᱧᱮᱫ ᱛᱟᱞᱮᱭᱟ, ᱚᱱᱟ ᱞᱟᱹᱜᱤᱫ ᱛᱮ᱾ ᱚᱠᱚᱭ ᱟᱹᱠᱷᱨᱤᱧᱮᱫ ᱛᱟᱯᱮᱭᱟ? ᱟᱵᱚ ᱫᱚᱠᱚ ᱢᱮᱛᱟ ᱵᱚᱱᱟ ᱞᱮᱞᱦᱟ ᱥᱟᱱᱛᱟᱞ, ᱵᱚᱠᱟ ᱥᱟᱱᱛᱟᱞ᱾ ᱚᱱᱟ ᱛᱮᱜᱮ ᱟᱵᱚᱣᱟᱜ ᱚᱛ ᱦᱟᱥᱟ ᱡᱟᱭᱜᱟ ᱡᱚᱢᱤ ᱫᱚᱠᱚ ᱨᱮᱡ ᱪᱟᱵᱟᱭᱮᱫ ᱵᱚᱱᱟ᱾ ᱠᱟᱨᱚᱱ ᱪᱮᱫᱟᱜ ᱥᱮ ᱱᱩᱱᱟᱹᱜ ᱫᱤᱱ ᱫᱷᱚᱨᱮ ᱫᱚ ᱟᱵᱚ ᱫᱚ ᱢᱮᱫ ᱨᱮ ᱵᱮᱸᱡᱟᱜ ᱞᱟᱴᱷᱟᱜ ᱵᱚᱱ ᱛᱟᱦᱮᱱᱟ᱾ ᱚᱱᱟ ᱠᱟᱨᱚᱱᱟᱜ ᱛᱮᱜᱮ ᱟᱵᱚ ᱫᱚ ᱵᱟᱝᱵᱚᱱ ᱧᱮᱧᱮᱞ ᱠᱟᱱ ᱛᱟᱦᱮᱱᱟ ᱡᱮ ᱵᱚᱞᱮ ᱚᱠᱚᱭᱴᱟᱜ ᱥᱚᱨᱠᱟᱨ ᱵᱷᱳᱴ ᱮᱢᱟᱭ ᱦᱩᱭᱩᱜᱼᱟ ᱟᱨ ᱚᱠᱚᱭᱴᱟᱜ ᱫᱚ ᱵᱟᱝ ᱮᱢᱟᱭ ᱦᱩᱭᱩᱜᱼᱟ᱾ ᱛᱚ ᱦᱮᱸ ᱜᱟᱛᱮ ᱠᱚ, ᱛᱮᱦᱮᱧ ᱱᱚᱣᱟ ᱠᱟᱛᱷᱟ ᱜᱤᱧ ᱵᱟᱲᱟᱭ ᱦᱚᱪᱚ ᱯᱮᱭᱟ ᱟᱨ ᱱᱚᱣᱟ ᱜᱤᱧ ᱞᱟᱹᱭ ᱯᱮᱭᱟ ᱡᱮ ᱵᱚᱞᱮ ᱛᱮᱦᱮᱧ ᱡᱟᱦᱟᱸ ᱪᱟᱞᱟᱣᱮᱱ ᱤᱞᱮᱠᱥᱚᱱ ᱨᱮ ᱟᱵᱚ ᱦᱮᱢᱚᱱᱛ ᱥᱚᱨᱮᱱ ᱵᱷᱳᱴ ᱵᱚᱱ ᱮᱢᱟᱣ ᱠᱟᱫᱮᱭᱟ, ᱤᱞᱮᱠᱥᱚᱱ ᱨᱮᱵᱚᱱ ᱡᱤᱛᱟᱹᱣ ᱠᱟᱫᱮᱭᱟ, ᱜᱩᱫᱤ ᱨᱮᱵᱚᱱ ᱫᱩᱲᱩᱵ ᱠᱟᱫᱮᱭᱟ, ᱚᱱᱟ ᱨᱮᱱᱟᱜ ᱯᱚᱨᱤᱱᱟᱢ ᱪᱮᱫ ᱦᱩᱭᱩᱜ ᱠᱟᱱ ᱛᱟᱵᱚᱱᱟ, ᱪᱮᱫ ᱵᱷᱚᱜᱟᱜ ᱦᱩᱭᱩᱜ ᱠᱟᱱ ᱛᱟᱵᱚᱱᱟ, ᱱᱤᱛᱚᱝ ᱵᱟᱲᱟᱭ ᱧᱟᱢᱟᱵᱚᱱ ᱵᱤᱥᱛᱟᱨ ᱵᱷᱟᱵᱮ ᱡᱮ ᱢᱟᱢᱞᱟ ᱟᱨ ᱜᱷᱚᱴᱚᱱᱟ ᱪᱮᱫ ᱠᱟᱱᱟ᱾ ᱵᱟᱝᱢᱟ ᱱᱚᱝᱠᱟ ᱵᱟᱲᱟᱭᱚᱜ ᱠᱟᱱᱟ, ᱚᱛ ᱦᱟᱥᱟ ᱥᱟᱱᱟᱢ ᱟᱵᱚᱣᱟᱜ ᱠᱚ ᱨᱮᱡ ᱪᱟᱵᱟᱭᱮᱫ ᱵᱚᱱᱟ᱾ ᱟᱨ ᱨᱮᱡ ᱪᱟᱵᱟ ᱠᱟᱛᱮ ᱞᱟᱹᱴᱩ ᱞᱟᱹᱴᱩ ᱠᱳᱢᱯᱟᱱᱤ, ᱠᱷᱟᱫᱟᱱ, ᱯᱷᱮᱠᱴᱨᱤ ᱱᱚᱝᱠᱟᱱᱟᱜ ᱠᱚ ᱵᱟᱹᱭᱥᱟᱹᱣᱮᱫ ᱠᱟᱱᱟ᱾ ᱟᱨ ᱟᱵᱚᱣᱟᱜ ᱚᱛ ᱦᱟᱥᱟ ᱡᱟᱦᱟᱸ ᱠᱟᱱᱟ, ᱚᱱᱟ ᱫᱚ ᱫᱚᱞᱤᱞ ᱛᱟᱦᱮᱱ ᱛᱩᱞᱩᱡ ᱦᱚᱸ ᱟᱵᱚ ᱠᱤᱱᱛᱩ ᱵᱟᱝᱵᱚᱱ ᱫᱟᱲᱮᱭᱟᱜ ᱠᱟᱱᱟ ᱚᱱᱟ ᱡᱟᱭᱜᱟ ᱨᱮ᱾ ᱛᱚ ᱱᱚᱣᱟ ᱜᱮ ᱜᱟᱛᱮ ᱠᱚᱧ ᱵᱟᱲᱟᱭ ᱦᱚᱪᱚ ᱯᱮᱭᱟ, ᱵᱤᱥᱛᱟᱨ ᱵᱷᱟᱵᱮ ᱵᱩᱡᱷᱟᱹᱣ ᱵᱚᱱ, ᱵᱟᱲᱟᱭᱟᱵᱚᱱ ᱚᱠᱟ ᱨᱮᱱᱟᱜ ᱠᱟᱱᱟ, ᱪᱮᱫ ᱡᱟᱭᱜᱟ ᱨᱮᱱᱟᱜ ᱠᱟᱱᱟ, ᱛᱤᱱᱟᱹᱜ ᱚᱛ ᱦᱟᱥᱟ ᱢᱮᱱᱟᱜᱼᱟ, ᱱᱚᱣᱟ ᱵᱷᱤᱰᱤᱭᱳ ᱨᱮ ᱥᱟᱱᱟᱢ ᱠᱤᱪᱷᱩ ᱵᱚᱱ ᱵᱩᱡᱷᱟᱹᱣ ᱧᱟᱢ ᱫᱟᱲᱮᱭᱟᱜᱼᱟ᱾ ᱛᱚ ᱵᱟᱱᱟ ᱦᱚᱲ ᱛᱟᱦᱮᱱ ᱛᱟᱵᱚᱱ ᱯᱮ, ᱢᱩᱪᱟᱹᱫ ᱦᱟᱹᱨᱤᱡ ᱧᱮᱞ ᱛᱟᱵᱚᱱ ᱯᱮ᱾ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ ᱪᱮᱱᱮᱞ ᱨᱮ, ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ᱾ ᱟᱨ ᱦᱮᱸ, ᱵᱷᱤᱰᱤᱭᱳ ᱢᱩᱪᱟᱹᱫ ᱫᱷᱟᱹᱨᱤᱡ ᱚᱵᱚᱥᱥᱳᱭ ᱯᱮ ᱧᱮᱞ ᱛᱟᱵᱚᱱ ᱜᱮᱭᱟ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱵᱷᱤᱰᱤᱭᱳ ᱨᱮ ᱪᱮᱫ ᱤᱧ ᱢᱮᱱ ᱟᱠᱟᱫᱼᱟ ᱟᱨ ᱪᱮᱫ ᱤᱧ ᱩᱫᱩᱜ ᱟᱠᱟᱫ ᱵᱚᱱᱟ᱾ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱥ ᱜᱩᱰᱩ ᱭᱩᱴᱩᱵ ᱪᱮᱱᱮᱞ ᱨᱮ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤᱧ ᱞᱟᱹᱭᱟᱫ ᱯᱮᱭᱟ ᱡᱮ ᱵᱚᱞᱮ ᱟᱵᱚ ᱥᱟᱱᱛᱟᱞ ᱦᱚᱯᱚᱱᱟᱜ ᱢᱮᱫ ᱨᱮᱫᱚ ᱵᱮᱸᱡᱟ ᱞᱟᱴᱷᱟ ᱛᱟᱦᱮᱸ ᱠᱟᱱᱟ, ᱚᱱᱟ ᱠᱟᱨᱚᱱ ᱛᱮ ᱵᱟᱝ ᱧᱮᱧᱮᱞ ᱠᱟᱱ ᱛᱟᱦᱮᱱᱟ, ᱚᱱᱟ ᱠᱟᱨᱚᱱ ᱛᱮ ᱟᱵᱚ ᱫᱚ ᱟᱯᱱᱟᱨ ᱦᱚᱲ, ᱱᱤᱡᱮᱨ ᱦᱚᱲ ᱜᱮ ᱧᱮᱞ ᱴᱷᱤᱠ ᱠᱟᱛᱮ, ᱧᱮᱞ ᱪᱤᱱᱦᱟᱹᱣ ᱠᱟᱛᱮ ᱱᱟᱦᱟᱜ ᱜᱩᱫᱤ ᱨᱮᱵᱚᱱ ᱫᱩᱲᱩᱵ ᱟᱠᱟᱫᱮᱭᱟ, ᱦᱮᱸ ᱥᱮ ᱵᱟᱝ? ᱟᱨ ᱟᱵᱚ ᱫᱚ ᱢᱚᱡᱽ ᱛᱮᱜᱮ ᱵᱚᱱ ᱵᱟᱲᱟᱭᱟ, ᱢᱚᱡᱽ ᱛᱮᱜᱮ ᱵᱚᱱ ᱪᱤᱱᱦᱟᱹᱣ ᱠᱟᱫᱮᱭᱟ ᱚᱠᱚᱭᱴᱟᱜ ᱮ ᱠᱟᱹᱢᱤᱭᱟ, ᱚᱠᱚᱭᱴᱟᱜ ᱵᱟᱭ ᱠᱟᱹᱢᱤᱭᱟ᱾ ᱟᱵᱚ ᱵᱚᱱ ᱵᱟᱲᱟᱭ ᱜᱮᱭᱟ, ᱤᱞᱮᱠᱥᱚᱱ ᱞᱟᱦᱟ ᱨᱮᱜᱮ ᱜᱟᱹᱭᱵᱟᱛᱷᱟᱱ ᱨᱮᱱᱟᱜ ᱜᱷᱚᱴᱚᱱᱟ ᱜᱷᱚᱴᱟᱣ ᱞᱮᱱᱟ, ᱡᱮ ᱟᱵᱚᱨᱮᱱ ᱦᱚᱲ ᱡᱚᱞᱦᱟ ᱢᱩᱥᱞᱟᱹ ᱴᱷᱮᱱ ᱠᱚ ᱫᱟᱞ ᱦᱚᱪᱚ ᱞᱮᱱᱟ, ᱟᱨ ᱩᱱ ᱚᱠᱛᱚ ᱨᱮ ᱦᱮᱢᱚᱱᱛ ᱥᱚᱨᱮᱱ ᱱᱟᱦᱟᱜ ᱚᱸᱰᱮ ᱪᱟᱞᱟᱣ ᱞᱮᱱᱟ, ᱟᱨ ᱪᱟᱞᱟᱣ ᱠᱟᱛᱮ ᱨᱮᱦᱚᱸ ᱠᱳᱱᱳ ᱱᱮᱭᱟᱭ ᱵᱟᱭ ᱮᱢᱟᱜ ᱠᱚᱣᱟ᱾ ᱟᱯᱮ ᱯᱮ ᱧᱮᱞ ᱠᱟᱜ ᱜᱮᱭᱟ᱾ ᱛᱚᱵᱮ ᱤᱞᱮᱠᱥᱚᱱ ᱞᱟᱦᱟ ᱨᱮᱱᱟᱜ ᱠᱟᱛᱷᱟ ᱠᱟᱱᱟ ᱠᱤᱱᱛᱩ ᱱᱟᱦᱟᱜ ᱱᱚᱣᱟ ᱫᱚ, ᱟᱨ ᱤᱞᱮᱠᱥᱚᱱ ᱛᱟᱭᱚᱢ ᱨᱮᱱᱟᱜ ᱜᱷᱚᱴᱚᱱᱟ ᱠᱟᱱᱟ ᱱᱚᱣᱟ ᱫᱚ᱾ ᱛᱚ ᱟᱵᱚ ᱢᱚᱡᱽ ᱛᱮᱜᱮ ᱵᱚᱱ ᱵᱟᱲᱟᱭᱟ ᱡᱮ ᱵᱚᱞᱮ ᱦᱮᱢᱚᱱᱛ ᱥᱚᱨᱮᱱ ᱟᱵᱚᱣᱟᱜ ᱜᱟᱹᱭᱵᱟᱛᱷᱟᱱ ᱟᱛᱳ ᱨᱮ ᱡᱟᱦᱟᱸ ᱦᱚᱲ ᱠᱚ ᱫᱟᱞ ᱞᱮᱝᱲᱟ ᱦᱚᱪᱚ ᱞᱮᱱᱟ, ᱫᱟᱞ ᱞᱩᱝᱠᱟᱹᱲ ᱦᱚᱪᱚ ᱞᱮᱱᱟ ᱠᱚ, ᱫᱟᱞ ᱨᱟᱹᱯᱩᱫ ᱦᱚᱪᱚ ᱞᱮᱱᱟ ᱠᱚ, ᱩᱱᱠᱩᱣᱟᱜ ᱱᱮᱭᱟᱭ ᱵᱟᱠᱚ ᱧᱟᱢ ᱞᱮᱫᱟ, ᱱᱮᱭᱟᱭ ᱵᱟᱭ ᱮᱢᱟ ᱫᱟᱲᱮᱭᱟᱜ ᱠᱚᱣᱟ, ᱥᱮ ᱟᱵᱚᱨᱮᱱ ᱦᱚᱲ ᱱᱤᱛ ᱦᱚᱸ ᱤᱱᱠᱟ ᱜᱮ ᱢᱮᱱᱟᱜ ᱠᱚᱣᱟ, ᱵᱟᱭ ᱢᱮᱫ ᱞᱩᱛᱩᱨ ᱠᱚ ᱠᱟᱱᱟ, ᱡᱚᱞᱦᱟ ᱩᱱᱠᱩ ᱦᱚᱲ ᱦᱚᱯᱚᱱᱟᱜ ᱨᱮᱡᱤᱥᱴᱨᱤ ᱠᱚᱨᱟ ᱡᱟᱭᱜᱟ ᱠᱟᱱᱟ, ᱨᱮᱡᱤᱥᱴᱨᱤ ᱠᱚᱨᱟ ᱡᱟᱭᱜᱟ ᱨᱮ ᱱᱟᱦᱟᱜ ᱩᱱᱠᱩ ᱡᱚᱞᱦᱟ ᱪᱷᱟᱹᱛᱤᱠ ᱱᱟᱦᱟᱜ ᱚᱸᱰᱮ ᱠᱚ ᱵᱟᱹᱭᱴᱷᱟᱹᱜ ᱠᱟᱱᱟ ᱟᱨ ᱡᱚᱵᱚᱨᱡᱚᱥᱛᱤ ᱩᱱᱠᱩ ᱦᱚᱲ ᱜᱮᱠᱚ ᱫᱟᱞ ᱦᱚᱪᱚ ᱠᱟᱱᱟ᱾ ᱟᱵᱚ ᱱᱚᱣᱟ ᱠᱷᱚᱵᱚᱨ ᱢᱚᱡᱽ ᱛᱮᱜᱮ ᱵᱚᱱ ᱵᱟᱲᱟᱭ ᱜᱮᱭᱟ, ᱢᱮᱱᱠᱷᱟᱱ ᱱᱤᱱᱟᱹᱜ ᱠᱤᱪᱷᱩ ᱵᱟᱲᱟᱭ ᱠᱟᱛᱮ ᱨᱮᱦᱚᱸ ᱟᱵᱚ ᱦᱮᱢᱚᱱᱛ ᱥᱚᱨᱠᱟᱨ ᱜᱩᱫᱤ ᱨᱮᱵᱚᱱ ᱫᱩᱲᱩᱵ ᱠᱮᱫᱮᱭᱟ᱾ ᱟᱫᱚ ᱚᱠᱚᱭᱟᱜ ᱜᱟᱹᱞᱛᱤ ᱠᱟᱱᱟ? ᱚᱠᱚᱭᱟᱜ ᱜᱟᱹᱞᱛᱤ ᱠᱟᱱᱟ? ᱱᱚᱣᱟ ᱜᱟᱹᱞᱛᱤ ᱫᱚ ᱥᱚᱢᱯᱩᱨᱱᱚ ᱟᱵᱚᱣᱟᱜ ᱠᱟᱱᱟ᱾ ᱟᱨ ᱱᱚᱣᱟ ᱡᱟᱦᱟᱸ ᱜᱷᱚᱴᱚᱱᱟᱧ ᱞᱟᱹᱭ ᱯᱮ ᱠᱟᱱᱟ, ᱡᱟᱦᱟᱸ ᱠᱚ ᱠᱟᱹᱣᱟᱹᱨᱟᱹᱣᱟᱹᱜ ᱠᱟᱱᱟ, ᱡᱟᱦᱟᱸ ᱠᱚ ᱟᱱᱫᱳᱞᱚᱱᱮᱫ ᱠᱟᱱᱟ, ᱡᱟᱦᱟᱸ ᱠᱚ ᱞᱟᱹᱴᱩ ᱞᱟᱹᱴᱩ ᱠᱟᱹᱣᱢᱟᱹᱜ ᱠᱟᱱᱟ, ᱟᱱᱫᱳᱞᱚᱱ ᱢᱤᱪᱷᱤᱞ ᱫᱟᱠᱚ, ᱱᱟᱦᱟᱜ ᱱᱚᱣᱟ ᱜᱷᱚᱴᱚᱱᱟ ᱫᱚ ᱜᱷᱚᱴᱟᱣ ᱠᱟᱱᱟ ᱥᱟᱦᱮᱵᱽᱜᱚᱸᱡᱽ ᱡᱮᱞᱟ ᱨᱮᱱᱟᱜ ᱵᱳᱨᱤᱭᱳ ᱯᱨᱚᱠᱷᱚᱸᱰ ᱨᱮ᱾ ᱦᱮᱸ ᱜᱟᱛᱮ ᱠᱚ, ᱥᱟᱦᱮᱵᱽᱜᱚᱸᱡᱽ ᱰᱤᱥᱴᱨᱤᱠᱴ ᱨᱮᱱᱟᱜ ᱵᱳᱨᱤᱭᱳ ᱯᱨᱚᱠᱷᱚᱸᱰ ᱨᱮᱱᱟᱜ ᱜᱷᱚᱴᱚᱱᱟ ᱠᱟᱱᱟ ᱱᱚᱣᱟ ᱫᱚ, ᱡᱮ ᱵᱚᱞᱮ ᱚᱸᱰᱮ ᱱᱟᱦᱟᱜ ᱤᱱᱠᱟ ᱜᱮ 500 ᱮᱠᱚᱨ ᱜᱟᱱ ᱡᱟᱢᱤᱱ ᱢᱮᱱᱟᱜᱼᱟ᱾ 500 ᱮᱠᱚᱨ ᱜᱟᱱ ᱡᱟᱢᱤᱱ ᱪᱮᱛᱟᱱ ᱨᱮ ᱱᱟᱦᱟᱜ ᱢᱟᱱᱮ ᱠᱚᱭᱞᱟ ᱠᱷᱟᱫᱟᱱ ᱵᱤᱨᱤᱫ ᱠᱚ ᱢᱮᱱᱮᱫ ᱠᱟᱱᱟ᱾ ᱴᱷᱤᱠ ᱜᱮᱭᱟ, ᱠᱚᱭᱞᱟ ᱠᱷᱟᱫᱟᱱ ᱵᱤᱨᱤᱫ ᱠᱚ ᱢᱮᱱᱮᱫ ᱠᱟᱱᱟ, ᱵᱟᱝᱢᱟ ᱱᱚᱝᱠᱟ ᱵᱟᱲᱟᱭᱚᱜ ᱠᱟᱱᱟ, ᱰᱤᱥᱤ ᱫᱚ ᱦᱮᱢᱚᱱᱛ ᱥᱚᱨᱠᱟᱨ ᱪᱤᱴᱷᱤ ᱮᱢᱟᱣᱟᱫᱮᱭᱟ, ᱱᱚᱝᱠᱟ ᱱᱚᱝᱠᱟ ᱵᱮᱯᱟᱨ, ᱱᱚᱣᱟ ᱠᱚ ᱡᱟᱭᱜᱟ ᱨᱮ ᱱᱚᱣᱟ ᱠᱳᱢᱯᱟᱱᱤ ᱵᱤᱨᱤᱫ ᱡᱟᱹᱨᱩᱲ ᱠᱟᱱᱟ, ᱱᱚᱝᱠᱟ ᱢᱮᱱ ᱠᱟᱛᱮ ᱪᱤᱴᱷᱤ ᱠᱩᱞ ᱠᱟᱣᱫᱮᱭᱟ᱾ ᱟᱵᱟᱨ ᱚᱱᱟ ᱪᱤᱴᱷᱤ, ᱚᱱᱟ ᱡᱟᱦᱟᱸ ᱫᱚᱨᱠᱷᱟᱥᱛᱚ ᱠᱟᱱᱟ, ᱚᱱᱟ ᱯᱮᱯᱟᱨ ᱢᱟᱫᱽᱫᱷᱚᱢ ᱛᱮ ᱡᱚᱠᱷᱚᱱ ᱠᱷᱟᱡ ᱜᱮ ᱚᱱᱟ ᱮᱨᱤᱭᱟ ᱨᱮᱱ ᱦᱚᱲ ᱠᱚ ᱧᱟᱢ ᱠᱮᱫᱟ, ᱧᱟᱢ ᱠᱟᱛᱮ ᱱᱟᱦᱟᱜ ᱚᱱᱮ ᱨᱮᱞᱤ ᱟᱱᱫᱳᱞᱚᱱ ᱠᱚ ᱠᱚᱨᱟᱣᱮᱫ ᱠᱟᱱ᱾ ᱛᱚ ᱵᱚᱭᱦᱟ ᱠᱚ, ᱟᱯᱮᱧ ᱢᱮᱛᱟ ᱯᱮ ᱠᱟᱱᱟ ᱡᱮ ᱵᱚᱞᱮ ᱟᱵᱚ ᱢᱚᱡᱽ ᱛᱮᱜᱮ ᱵᱚᱱ ᱵᱟᱲᱟᱭ ᱠᱟᱱ ᱛᱟᱦᱮᱱᱟ ᱡᱮ ᱦᱮᱢᱚᱱᱛ ᱥᱚᱨᱮᱱ ᱫᱚ ᱟᱵᱚᱣᱟᱜ ᱫᱚ ᱵᱟᱭ ᱠᱟᱹᱢᱤᱭᱟ, ᱵᱟᱭ ᱠᱟᱹᱢᱤᱭᱟ, ᱵᱟᱭ ᱠᱟᱹᱢᱤᱭᱟ, ᱢᱮᱱᱠᱷᱟᱱ ᱟᱵᱚ ᱱᱚᱣᱟ ᱵᱟᱲᱟᱭ ᱥᱚᱛᱛᱚ ᱨᱮᱦᱚᱸ ᱩᱱᱤ ᱜᱩᱫᱤ ᱨᱮᱵᱚᱱ ᱫᱩᱲᱩᱵ ᱠᱟᱫᱮᱭᱟ᱾ ᱟᱫᱚ ᱚᱠᱚᱭ ᱡᱷᱮᱞᱟᱜ ᱠᱟᱱᱟ ᱱᱚᱣᱟ ᱞᱟᱹᱜᱤᱫ? ᱚᱠᱚᱭ ᱡᱷᱮᱞᱟᱜ ᱠᱟᱱᱟ? ᱟᱵᱚ ᱜᱮᱛᱚ ᱡᱷᱮᱞᱟ ᱦᱩᱭᱩᱜ ᱠᱟᱱ ᱛᱟᱵᱚᱱᱟ᱾ ᱟᱫᱚ ᱱᱤᱛᱚᱝ ᱫᱚᱵᱚᱱ ᱢᱮᱱᱫᱟ, ᱦᱮᱸ, ᱦᱤᱡᱩᱜ ᱠᱟᱱ ᱫᱤᱱ ᱨᱮᱫᱚ ᱩᱱᱤ ᱫᱚᱵᱚᱱ ᱚᱪᱚᱜᱮᱭᱟ, ᱦᱤᱡᱩᱜ ᱠᱟᱱ ᱫᱤᱱ ᱨᱮᱫᱚ ᱩᱱᱤ ᱫᱚ ᱵᱟᱵᱚᱱ ᱛᱤᱸᱜᱩᱭᱟ ᱱᱮᱛᱟ ᱫᱚ᱾ ᱛᱚ ᱵᱚᱭᱦᱟ ᱠᱚᱧ ᱞᱟᱹᱭ ᱯᱮ ᱠᱟᱱᱟ ᱡᱮ ᱩᱱᱤ ᱡᱟᱦᱟᱸ ᱵᱚᱱ ᱡᱤᱛᱟᱹᱣ ᱠᱮᱫᱮᱭᱟ 5ᱴᱤ ᱵᱚᱪᱷᱚᱨ ᱞᱟᱹᱜᱤᱫ, 5ᱴᱤ ᱵᱚᱪᱷᱚᱨ ᱨᱮ ᱱᱚᱝᱠᱟ ᱦᱚᱸ ᱦᱩᱭ ᱫᱟᱲᱮᱭᱟᱜᱼᱟ ᱜᱚᱴᱟ ᱡᱷᱟᱲᱠᱷᱚᱸᱰ ᱦᱚᱸᱭ ᱟᱹᱠᱷᱨᱤᱧ ᱫᱟᱲᱮᱭᱟᱜᱼᱟ᱾ 5ᱴᱤ ᱵᱚᱪᱷᱚᱨ ᱫᱚ ᱢᱟᱢᱩᱞᱤ ᱠᱟᱛᱷᱟ ᱫᱚ ᱵᱟᱝ ᱠᱟᱱᱟ᱾ 5ᱴᱤ ᱵᱚᱪᱷᱚᱨ ᱫᱷᱚᱨᱮ ᱩᱱᱤ ᱨᱟᱡᱟ ᱱᱤᱛᱚᱝ 5ᱴᱤ ᱵᱚᱪᱷᱚᱨ ᱨᱮ ᱩᱱᱤ ᱪᱮᱫ ᱠᱚᱭ ᱪᱮᱠᱟᱭᱟ, ᱟᱵᱚᱣᱟᱜ ᱦᱤᱥᱟᱹᱵ ᱠᱷᱚᱡ ᱟᱨ ᱦᱩᱫᱤᱥ ᱠᱷᱚᱡ ᱫᱚ ᱵᱟᱨᱦᱮ ᱜᱮᱭᱟ᱾ ᱦᱮᱸ ᱜᱟᱛᱮ ᱠᱚ, ᱦᱤᱥᱟᱹᱵ ᱠᱷᱚᱡ ᱵᱟᱨᱦᱮ ᱜᱮᱭᱟ ᱱᱚᱣᱟ ᱫᱚ᱾ ᱩᱱᱤ ᱥᱚᱨᱠᱟᱨ ᱪᱮᱫ ᱡᱮ ᱪᱤᱠᱟᱹᱭᱟ, ᱪᱮᱫ ᱡᱮ ᱵᱟᱭ ᱪᱤᱠᱟᱹᱭᱟ, ᱟᱨ ᱩᱱᱤᱭᱟᱜ ᱢᱚᱛᱞᱚᱵ ᱫᱚ ᱦᱩᱭᱩᱜ ᱠᱟᱱᱟ ᱯᱚᱨᱚᱵᱚᱨᱛᱤ ᱠᱟᱞ ᱨᱮᱧ ᱡᱤᱛᱟᱹᱜ ᱟᱹᱧ ᱥᱮ ᱵᱟᱹᱧ ᱡᱤᱛᱟᱹᱜᱼᱟ, ᱚᱱᱟ ᱫᱚ ᱵᱟᱹᱧ ᱢᱮᱱ ᱫᱟᱲᱮᱭᱟᱜ ᱠᱟᱱᱟ, ᱢᱮᱱᱠᱷᱟᱱ ᱱᱤᱭᱟᱹ ᱥᱚᱢᱚᱭ ᱨᱮ, ᱱᱤᱭᱟᱹ ᱚᱠᱛᱚ ᱨᱮ ᱡᱩᱫᱤ ᱤᱧᱟᱹᱜ ᱞᱟᱡ ᱵᱟᱹᱧ ᱯᱮᱨᱮᱡ ᱞᱮᱠᱷᱟᱡ ᱯᱚᱨᱚᱵᱚᱨᱛᱤ ᱨᱮ ᱤᱧ ᱵᱟᱹᱧ ᱧᱟᱢᱟ᱾ ᱱᱚᱣᱟ ᱢᱚᱡᱽ ᱛᱮᱜᱮ ᱩᱱᱤ ᱵᱟᱲᱟᱭᱟ᱾ ᱚᱱᱟ ᱠᱟᱨᱚᱱ ᱛᱮᱜᱮ ᱩᱱᱤ ᱫᱚ ᱡᱩᱛ ᱢᱚᱛᱚ ᱵᱷᱟᱵᱮ ᱡᱚᱞᱦᱟ ᱢᱩᱥᱞᱟᱹ ᱪᱷᱟᱹᱛᱤᱠ ᱠᱚᱭ ᱥᱟᱯᱳᱨᱴ ᱠᱟᱱᱟ, ᱞᱟᱹᱴᱩ ᱞᱟᱹᱴᱩ ᱠᱳᱢᱯᱟᱱᱤ ᱥᱟᱯᱳᱨᱴ ᱮᱫ ᱠᱚᱣᱟ, ᱯᱚᱭᱥᱟ ᱟᱭᱟᱜ ᱯᱚᱠᱮᱴ ᱨᱮ ᱵᱚᱞᱚᱜ ᱠᱟᱱᱟ, ᱟᱨ ᱚᱱᱟ ᱯᱚᱭᱥᱟ ᱜᱮ ᱢᱟᱭᱟ ᱥᱚᱱᱢᱟᱱ ᱡᱳᱡᱚᱱᱟ ᱫᱚᱭ ᱮᱢᱟ ᱠᱚ ᱠᱟᱱᱟ᱾ ᱟᱨ ᱱᱤᱭᱟᱹ ᱦᱟᱞ ᱯᱷᱤᱞᱦᱟᱞ ᱨᱮᱦᱚᱸ ᱚᱱᱠᱟ ᱜᱮ ᱵᱟᱲᱟᱭ ᱠᱟᱱᱟ ᱡᱮ ᱵᱚᱞᱮ ᱢᱟᱭᱟ ᱥᱚᱱᱢᱟᱱ ᱡᱳᱡᱚᱱᱟ ᱨᱮᱱᱟᱜ ᱯᱚᱭᱥᱟ ᱥᱚᱴᱚᱜ ᱠᱟᱱᱟ᱾ ᱥᱚᱴ ᱠᱷᱟᱹᱛᱤᱨ ᱛᱮ ᱱᱟᱦᱟᱜ ᱱᱤᱛᱚᱝ ᱚᱱᱟ ᱠᱷᱟᱫᱟᱱᱮ ᱵᱮᱱᱟᱣ ᱦᱚᱪᱚᱭᱮᱫ ᱠᱚᱣᱟ, ᱠᱳᱢᱯᱟᱱᱤ ᱮᱢᱟ ᱠᱚ ᱠᱟᱱᱟ, ᱚᱸᱰᱮ ᱵᱮᱱᱟᱣ ᱯᱮ, ᱟᱨ ᱯᱚᱭᱥᱟᱭ ᱦᱟᱛ ᱫᱟ, ᱯᱚᱭᱥᱟ ᱦᱟᱛ ᱠᱟᱛᱮ ᱱᱟᱦᱟᱜ ᱢᱟᱭᱟ ᱥᱚᱱᱢᱟᱱ ᱡᱳᱡᱚᱱᱟ ᱨᱮᱱᱟᱜ ᱯᱚᱭᱥᱟ ᱚᱱᱮ ᱵᱚᱞᱚ ᱟᱠᱚ ᱠᱟᱱᱟ᱾ ᱛᱚ ᱚᱸᱰᱮᱱ ᱠᱚ ᱦᱚᱲᱟᱜ ᱠᱮᱦᱱᱟ ᱫᱚ ᱦᱩᱭᱩᱜ ᱠᱟᱱᱟ ᱱᱚᱣᱟ ᱜᱮ ᱡᱮ ᱵᱚᱞᱮ ᱟᱞᱮ ᱢᱟᱭᱟ ᱥᱚᱱᱢᱟᱱ ᱡᱳᱡᱚᱱᱟ ᱵᱟᱞᱮ ᱦᱟᱛᱟᱣᱟ, ᱟᱞᱮᱭᱟᱜ ᱡᱟᱦᱟᱸ ᱚᱛ ᱦᱟᱥᱟ ᱡᱩᱢᱤ ᱡᱟᱭᱜᱟ ᱠᱟᱱᱟ ᱚᱱᱟ ᱟᱞᱮ ᱵᱟᱧᱪᱟᱣ ᱠᱟᱛᱟᱞᱮᱢ, ᱱᱚᱣᱟ ᱡᱟᱭᱜᱟ ᱨᱮ ᱡᱟᱛᱮ ᱯᱷᱮᱠᱴᱨᱤ, ᱠᱳᱱᱳ ᱠᱷᱟᱫᱟᱱ, ᱠᱳᱱᱳ ᱠᱷᱮᱥᱟᱨ ᱠᱷᱮᱫᱟᱱ ᱡᱟᱛᱮ ᱵᱟᱝ ᱵᱮᱨᱮᱫᱚᱜ, ᱟᱞᱮᱭᱟᱜ ᱚᱛ ᱦᱟᱥᱟ ᱡᱟᱛᱮ ᱟᱞᱮ ᱴᱷᱮᱡ ᱜᱮ ᱛᱟᱦᱮᱱ ᱢᱟ, ᱪᱟᱥ ᱵᱟᱥ ᱠᱟᱛᱮ ᱞᱮ ᱡᱚᱢ ᱫᱟᱲᱮᱭᱟᱜ ᱢᱟ, ᱱᱚᱣᱟ ᱠᱟᱛᱷᱟ ᱠᱚ ᱢᱮᱱᱫᱟ᱾ ᱪᱚᱞᱚ ᱮᱱᱠᱷᱟᱱ ᱜᱟᱛᱮ ᱠᱚ, ᱩᱱᱠᱩᱣᱟᱜ ᱠᱟᱛᱷᱟ ᱜᱮ ᱯᱟᱹᱦᱤᱞ ᱵᱚᱱ ᱟᱸᱡᱚᱢ ᱵᱟᱲᱟ ᱠᱟᱜ ᱞᱮᱜᱮ, ᱛᱟᱨᱯᱚᱨᱮ ᱵᱚᱱ ᱠᱟᱛᱷᱟᱜ ᱠᱟᱱᱟ᱾ ᱥᱚᱨᱠᱟᱨ ᱱᱚᱰᱮ ᱪᱮᱫ ᱵᱮᱱᱟᱣ ᱮ ᱢᱮᱱ ᱮᱫᱟ? ᱠᱷᱟᱫᱟᱱ ᱚᱸᱰᱮ᱾ ᱠᱷᱟᱫᱟᱱ ᱯᱮ ᱵᱮᱱᱟᱣᱟ? ᱟᱫᱚ ᱪᱮᱫ ᱟᱯᱮ ᱡᱟᱭᱜᱟ ᱡᱚᱢᱤ ᱯᱮ ᱮᱢᱚᱜ ᱜᱮᱭᱟ? ᱵᱟᱞᱮ ᱮᱢᱚᱜᱼᱟ ᱟᱞᱮ ᱫᱚ᱾ ᱞᱟᱹᱲᱦᱟᱹᱭᱟᱞᱮ ᱢᱤᱫ ᱥᱚᱸᱜᱮ ᱛᱮ ᱟᱞᱮ ᱫᱚ᱾ ᱵᱟᱞᱮ ᱮᱢᱚᱜᱼᱟ᱾ ᱵᱷᱳᱴ ᱦᱚᱸᱛᱚ ᱟᱯᱮ ᱯᱮ ᱵᱷᱳᱴ ᱠᱟᱣᱫᱮᱭᱟ᱾ ᱵᱷᱳᱴ ᱠᱟᱫᱟᱞᱮ᱾ ᱟᱞᱮ ᱫᱚ ᱢᱚᱡᱽ ᱞᱟᱹᱜᱤᱫ ᱜᱮᱞᱮ ᱵᱷᱳᱴ ᱠᱮᱫᱟ᱾ ᱮᱱᱛᱮ ᱟᱫᱚ ᱱᱤᱛᱚᱜ ᱱᱚᱜᱼᱚᱭ ᱡᱟᱭᱜᱟᱭ ᱟᱹᱠᱷᱨᱤᱧᱮᱫ ᱛᱟᱞᱮ᱾ ᱟᱞᱮ ᱵᱟᱞᱮ ᱵᱟᱰᱟᱭ ᱡᱚᱝᱟᱜ ᱠᱟᱱ ᱛᱟᱦᱮᱸᱫ, ᱵᱚᱞᱮ ᱡᱟᱭᱜᱟᱭ ᱟᱹᱠᱷᱨᱤᱧᱮᱫ ᱛᱟᱞᱮᱭᱟ᱾ हम लोग पेपर के माध्यम से ये जानकारी मिला है कि हमारा साहिबगंज का डीसी साहब जो है, वो ज़मीन को चिन्हित करके बिना ग्राम सभा के अनुमति से, बिना ग्राम सभा के अनुमति से वो राज्य सरकार को जो है ज़मीन को चिन्हित करके वो पत्र भेजा है, माने औद्योगिक गलियारा के नाम से बीरबल कांदौर और तितौलिया में 590 एकड़ जगह, उसमें पैसा का ब्यौरा भी दिया है, अभी वो याद नहीं है। इसके बाद 2 नंबर यहाँ जो है कुम्हरिया, चलधा, कुम्हरिया, रामपुर, दामोगोदा, सरईबिंध, चटके, करमाटांड़, यहाँ छः सात मौजा जो है वहाँ का भी नाम उसमें शामिल किया गया है। तो हमारा ये कहना है, भारत का संविधान 13(3) क में जब यहाँ ग्राम सभा को अधिकार दिया गया है कि अनुसूचित क्षेत्र में कोई भी काम होगा तो बिना ग्राम सभा के अनुमति से कोई भी चीज़ का यहाँ निर्माण या घोषणा सरकार भी नहीं कर सकता है, ऐसा नियम है। दूसरा चीज़, सुप्रीम कोर्ट जो जजमेंट दिया है, सुप्रीम कोर्ट यहाँ जजमेंट दिया है, वेदांता जजमेंट 18 अप्रैल 2013, उसमें साफ साफ लिखा है, सुप्रीम कोर्ट बोल रहा है, लोकसभा ना विधानसभा सबसे बड़ा ग्राम सभा। जब सरकार से हम बड़ा है तो हमसे पहले सरकार किस आधार पर ये पेपर के माध्यम से यहाँ चिट्ठी निकाल देता है, मतलब पेपर के माध्यम से यहाँ का जमीन को अधिग्रहण करने के लिए वो उजागर करता है, ये हम लोग को तो पता नहीं चलता। ऐसा क्यों कर रहा है सरकार? आखिर सरकार तो हमारा ही सरकार है, सरकार हम ही बनाए हैं, लेकिन हमारा सरकार हमारे साथ इस तरह का धोखाबाज या धोखाधड़ी क्यों कर रहा है? समता जजमेंट, ये हम नहीं बोल रहे हैं, ये सुप्रीम कोर्ट बोल रहा है कि अनुसूचित क्षेत्र में 11 जुलाई 1997, ये सुप्रीम कोर्ट बोल रहा है कि अनुसूचित क्षेत्र में राज्य सरकार और केंद्र सरकार का यहाँ 1 इंच भी जमीन नहीं है। तो जब सरकार का यहाँ 1 इंच भी जमीन नहीं है, तो आदिवासी का जमीन के साथ फिर सरकार जबरन छेड़छाड़ क्यों कर रहा है? हम लोग का मेन मुद्दा यही है और उसी के विरोध में ये रैली और धरना प्रदर्शन के माध्यम से सीओ के द्वारा हम लोग राज्यपाल को एक ठो ज्ञापन देने के लिए अभी यहाँ आए हैं। अच्छा, आज के रैली में और ये धरना प्रदर्शन में कितने गांव के ग्रामीण शामिल हुए? यहाँ बहुत गांव का है, यहाँ कम से कम 12-14 गांव का ग्रामीण जो है शामिल है। ग्राम प्रधान के साथ? ग्राम प्रधान के साथ, पूरा जनता के साथ और क्या बोलता है, पारंपरिक हथियार के साथ, ढोल नगाड़ा के साथ 28 गांव का आदमी जो है यहाँ सीओ साहब को ये ज्ञापन देने के लिए हम लोग आए। औद्योगिक गलियारा बनने के कारण क्या नुकसान हो सकती है जो आप लोग विरोध कर रहे हैं? देखिए, और अगला कदम क्या? औद्योगिक गलियारा बनने से क्या नुकसान है, आप तो देख रहे हैं, बगल में जो कोयला खुदाई हो रहा है लालमटिया के बगल में, कितना आदमी वहां से विस्थापन हो गया, वो वहां का आदमी कहाँ चला गया, ये कोई पता नहीं। सबसे बड़ी बात है आदिवासी का, आदिवासी का जमीन रहेगा तो उसका रीति रिवाज रहेगा, उसका अरीचली रहेगा, उसका संस्कार रहेगा, उसका शादी ब्याह रहेगा, सब कुछ रहेगा। अगर उससे जमीन छीना जाएगा तो उसका पारंपरिक जो व्यवहार, रीति रिवाज है, सब खत्म हो जाएगा। इसीलिए हम लोग विरोध करते हैं कि किसी भी तरीका से सरकार यहाँ ऐसा विकास को ना लाया जाए कि यहाँ इस क्षेत्र में जमीन का अधिग्रहण हो। अगर सरकार यहाँ का विकास करना चाहता है तो ऐसा विकास आए कि यहाँ 12 महीना खेती हो और उस खेती से यहाँ का आदमी का जीवन यापन होगा, उसी से यहाँ आदमी लोग गुजर बसर करेंगे। यही मेरा सरकार से अनुरोध है और विनती है। ᱟᱯᱮ ᱡᱟᱭᱜᱟ ᱯᱮ ᱮᱢ ᱞᱮᱱᱠᱷᱟᱱ ᱱᱚᱰᱮ ᱱᱩᱠᱨᱤ ᱯᱮ ᱧᱟᱢᱟ, ᱱᱚᱰᱮᱱᱟᱜ ᱨᱮᱸᱜᱮᱡ ᱛᱮᱛᱟᱝ ᱚᱠᱟ ᱯᱮ ᱛᱟᱦᱮᱱ ᱠᱟᱱᱟ, ᱴᱟᱠᱟ ᱯᱚᱭᱥᱟ ᱵᱟᱹᱱᱩᱜ ᱛᱟᱯᱮᱭᱟ, ᱱᱚᱰᱮ ᱠᱳᱢᱯᱟᱱᱤ ᱵᱮᱱᱟᱣ ᱞᱮᱱᱠᱷᱟᱱ ᱴᱟᱠᱟ ᱯᱚᱭᱥᱟ ᱠᱚ ᱮᱢᱟ ᱯᱮᱭᱟ, ᱴᱟᱠᱟ ᱯᱚᱭᱥᱟ ᱦᱩᱭᱩᱜ ᱛᱟᱯᱮᱭᱟ᱾ ᱟᱞᱮ ᱫᱚ ᱵᱟᱞᱮ ᱨᱮᱸᱜᱮᱡᱼᱟ, ᱴᱟᱠᱟ ᱯᱚᱭᱥᱟ ᱵᱟᱞᱮ ᱨᱮᱸᱜᱮᱡᱼᱟ᱾ ᱟᱞᱮ ᱫᱚ ᱡᱟᱭᱜᱟ ᱨᱮᱜᱮ ᱞᱮ ᱛᱟᱦᱮᱱᱟ᱾ ᱵᱚᱞᱮ ᱴᱟᱠᱟ ᱯᱚᱭᱥᱟ ᱵᱟᱝ ᱡᱟᱹᱨᱩᱲ ᱟᱯᱮ ᱠᱟᱱᱟ? ᱚᱱᱟ ᱫᱚ ᱵᱟᱝ ᱡᱟᱹᱨᱩᱲ ᱟᱞᱮ ᱠᱟᱱᱟ᱾ ᱟᱢᱟᱜ ᱫᱤᱫᱤ ᱪᱮᱫ ᱮ ᱢᱮᱱ ᱠᱟᱱᱟ, ᱴᱟᱠᱟ ᱯᱚᱭᱥᱟ ᱡᱟᱹᱨᱩᱲᱟᱢ ᱠᱟᱱᱟ ᱥᱮ ᱵᱟᱝ? ᱤᱧ ᱫᱚ ᱵᱟᱝ ᱡᱟᱹᱨᱩᱲᱟᱹᱧ ᱠᱟᱱᱟ ᱴᱟᱠᱟ ᱯᱚᱭᱥᱟ ᱫᱚ᱾ ᱵᱚᱞᱮ ᱡᱟᱭᱜᱟ ᱜᱮ ᱡᱟᱹᱨᱩᱲᱟ? ᱤᱧ ᱫᱚ ᱡᱟᱭᱜᱟ ᱜᱮ ᱡᱟᱹᱨᱩᱲᱟᱹᱧ ᱠᱟᱱᱟ᱾ ᱢᱚᱡᱽ ᱡᱟᱭᱜᱟ ᱠᱚ ᱮᱢᱟ ᱯᱮᱭᱟ, ᱚᱲᱟᱜ ᱫᱩᱣᱟᱹᱨ ᱟᱯᱮᱭᱟ ᱠᱚ, ᱤᱧ ᱫᱚ ᱚᱱᱟ ᱠᱚᱫᱚ ᱵᱟᱹᱧ ᱠᱷᱚᱡᱚᱜ ᱠᱟᱱᱟ᱾ ᱟᱞᱮᱭᱟᱜ ᱡᱟᱭᱜᱟ ᱨᱮᱜᱮ ᱟᱞᱮ ᱫᱚᱞᱮ ᱛᱟᱦᱮᱱᱟ᱾ ᱟᱞᱮ ᱫᱚ ᱡᱟᱱᱟᱢ ᱦᱟᱥᱟ ᱡᱟᱭᱜᱟ ᱪᱟᱵᱟᱜ ᱠᱟᱱ ᱛᱟᱞᱮᱭᱟ, ᱟᱞᱮ ᱫᱚ ᱱᱚᱸᱰᱮ ᱜᱮᱞᱮ ᱛᱟᱦᱮᱱᱟ, ᱱᱚᱸᱰᱮ ᱜᱮᱞᱮ ᱜᱚᱡᱚᱜᱼᱟ᱾ ᱚᱠᱚᱭ ᱯᱮ ᱫᱚᱥ ᱠᱟᱫᱮᱭᱟ? ᱱᱚᱣᱟ ᱡᱟᱭᱜᱟ ᱚᱠᱚᱭ ᱟᱹᱠᱷᱨᱤᱧ ᱦᱚᱪᱚᱭᱮᱫ ᱯᱮᱭᱟ? ᱚᱠᱚᱭ ᱦᱟᱛᱟᱣ ᱮᱫᱟ? ᱦᱮᱢᱚᱱᱛ ᱥᱚᱨᱮᱱ᱾ ᱦᱮᱢᱚᱱᱛ ᱥᱚᱨᱮᱱ, ᱟᱵᱚᱨᱮᱱ ᱢᱩᱠᱷᱭᱚᱢᱚᱱᱛᱨᱤ᱾ ᱦᱮᱸ᱾ ᱟᱪᱪᱷᱟ, ᱱᱚᱣᱟ ᱢᱟᱲᱟᱝ ᱡᱟᱦᱟᱱᱟᱜ ᱟᱛᱳ ᱨᱮ ᱜᱨᱟᱢ ᱥᱟᱵᱷᱟ ᱦᱩᱭ ᱞᱮᱱᱟ, ᱟᱯᱮ ᱠᱚ ᱵᱟᱰᱟᱭ ᱦᱚᱪᱚ ᱞᱮᱫ ᱯᱮᱭᱟ ᱟᱯᱮᱭᱟᱜ ᱡᱟᱭᱜᱟ ᱡᱚᱢᱤ ᱡᱟᱹᱨᱩᱲᱟ? ᱵᱟᱝ, ᱵᱟᱞᱮ ᱵᱟᱰᱟᱭ ᱞᱮᱫᱟ ᱟᱞᱮ ᱫᱚ ᱞᱟᱦᱟ ᱨᱮᱫᱚ᱾ ᱪᱤᱠᱟᱹ ᱛᱮᱯᱮ ᱵᱟᱰᱟᱭ ᱧᱟᱢ ᱠᱮᱫᱟ? ᱡᱚᱵᱠᱤ ᱛᱮᱦᱚᱸ ᱚᱱᱠᱟ ᱯᱮᱯᱟᱨ ᱠᱚ ᱟᱣᱩᱴ ᱠᱮᱫᱟ, ᱛᱚᱵ ᱠᱤ ᱞᱮ ᱵᱟᱰᱟᱭ ᱠᱮᱫᱟ ᱡᱮ ᱵᱚᱞᱮ ᱱᱚᱝᱠᱟ ᱦᱟᱱᱠᱟ ᱟᱵᱚᱣᱟᱜ ᱡᱟᱭᱜᱟ ᱠᱚ ᱟᱹᱠᱷᱨᱤᱧ ᱮᱫᱟ᱾ ᱛᱚᱵ ᱠᱤ ᱟᱞᱮ ᱫᱚᱞᱮ ᱵᱟᱰᱟᱭ ᱠᱮᱫᱟ, ᱱᱚᱰᱮ ᱟᱨᱦᱚᱸ ᱞᱟᱦᱟ ᱧᱚᱜ ᱛᱮ ᱦᱩᱭ ᱞᱮᱱᱟ ᱡᱮ ᱵᱚᱞᱮ ᱛᱮ ᱠᱚ ᱞᱟᱹᱭ ᱠᱮᱫᱟ ᱠᱚ ᱵᱚᱞᱮ ᱱᱚᱝᱠᱟ ᱱᱚᱝᱠᱟ ᱵᱚᱞᱮ ᱡᱟᱭᱜᱟ ᱡᱚᱢᱤ ᱠᱚ ᱟᱹᱠᱷᱨᱤᱧᱮᱫ ᱠᱟᱱ ᱛᱟᱵᱚᱱᱟ᱾ ᱛᱚᱵᱮ ᱞᱟᱦᱟ ᱧᱚᱜ ᱛᱮᱞᱮ ᱡᱟᱨᱣᱟ ᱞᱮᱱᱟ᱾ ᱛᱚ ᱟᱫᱚ ᱟᱨᱦᱚᱸ ᱟᱹᱛᱩ ᱠᱚᱨᱮ ᱦᱩᱭ ᱞᱮᱱ ᱛᱟᱞᱮᱭᱟ ᱵᱟᱹᱭᱥᱤ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ, ᱟᱨ ᱯᱮ ᱵᱟᱲᱟᱭ ᱠᱮᱫᱟ, ᱟᱨ ᱯᱮ ᱵᱩᱡᱷᱟᱹᱣ ᱠᱮᱫᱟ, ᱦᱮᱸ ᱥᱮ ᱵᱟᱝ? ᱛᱚᱵᱮ ᱱᱤᱱᱟᱹᱜ ᱜᱟᱱ ᱟᱵᱚᱣᱟᱜ ᱫᱤᱥᱚᱢ ᱨᱮ ᱞᱟᱹᱲᱦᱟᱹᱭᱚᱜ ᱦᱩᱭᱩᱜ ᱠᱟᱱ ᱛᱟᱵᱚᱱᱟ, ᱛᱟᱯᱟᱢᱚᱜ ᱦᱩᱭᱩᱜ ᱠᱟᱱ ᱛᱟᱵᱚᱱᱟ, ᱢᱟᱨᱟᱝ ᱢᱟᱨᱟᱝ ᱨᱮᱞᱤ ᱠᱚᱨᱟᱣ ᱦᱩᱭᱩᱜ ᱠᱟᱱ ᱛᱟᱵᱚᱱᱟ, ᱢᱤᱪᱷᱤᱞ ᱠᱚᱨᱟᱣ ᱦᱩᱭᱩᱜ ᱠᱟᱱ ᱛᱟᱵᱚᱱᱟ, ᱟᱱᱫᱳᱞᱚᱱ ᱠᱚᱨᱟᱣ ᱦᱩᱭᱩᱜ ᱠᱟᱱ ᱛᱟᱵᱚᱱᱟ, ᱢᱮᱱᱠᱷᱟᱱ ᱮᱴᱟᱜ ᱮᱴᱟᱜ ᱫᱤᱥᱚᱢ ᱨᱮᱫᱚ ᱱᱚᱝᱠᱟ ᱫᱚ ᱵᱟᱝ ᱦᱩᱭᱩᱜ ᱠᱟᱱᱟ᱾ ᱟᱵᱚᱣᱟᱜ ᱫᱤᱥᱚᱢ, ᱟᱵᱚᱣᱟᱜ ᱨᱟᱡᱽ ᱛᱟᱦᱮᱱ ᱚᱠᱛᱚ ᱨᱮᱜᱮ ᱱᱤᱭᱟᱹ ᱦᱟᱞᱟᱛ ᱛᱟᱵᱚᱱ᱾ ᱮᱱᱠᱷᱟᱱ ᱜᱟᱛᱮ ᱠᱚ, ᱱᱚᱣᱟ ᱡᱟᱭᱜᱟ ᱨᱮ ᱟᱵᱚᱣᱟᱜ ᱡᱟᱦᱟᱸ ᱜᱩᱫᱤ ᱠᱟᱱᱟ, ᱚᱱᱟ ᱜᱩᱫᱤ ᱨᱮ ᱮᱴᱟᱜ ᱪᱷᱟᱹᱛᱤᱠ ᱡᱟᱹᱛ ᱨᱮᱱ ᱡᱩᱫᱤ ᱢᱚᱱᱛᱨᱤ ᱠᱚ ᱦᱤᱡᱩᱜᱼᱟ, ᱛᱟᱦᱚᱞᱮ ᱪᱮᱫ ᱦᱟᱞᱟᱛ ᱦᱩᱭᱩᱜ ᱛᱟᱵᱚᱱᱟ ᱟᱵᱚᱣᱟᱜ? ᱢᱤᱫ ᱫᱚᱢ ᱦᱩᱫᱤᱥᱚᱜ ᱛᱟᱵᱚᱱ ᱯᱮ, ᱢᱤᱫ ᱫᱚᱢ ᱜᱩᱱᱟᱹᱱᱚᱜ ᱛᱟᱵᱚᱱ ᱯᱮ, ᱢᱤᱫ ᱫᱚᱢ ᱵᱤᱪᱟᱹᱨ ᱛᱟᱵᱚᱱ ᱯᱮ ᱡᱮ ᱥᱟᱹᱨᱤᱜᱮ ᱡᱮ ᱟᱵᱚᱣᱟᱜ ᱫᱤᱥᱚᱢ, ᱟᱵᱚᱣᱟᱜ ᱨᱟᱡᱽ ᱠᱟᱱᱟ ᱥᱮ ᱵᱟᱝ ᱠᱟᱱᱟ᱾ ᱟᱵᱚᱣᱟᱜ ᱫᱤᱥᱚᱢ, ᱟᱵᱚᱣᱟᱜ ᱨᱟᱡᱽ ᱢᱮᱱ ᱠᱟᱛᱮ ᱡᱟᱦᱟᱸ ᱞᱮᱠᱟ ᱵᱷᱳᱴ ᱮ ᱦᱟᱛᱟᱣ ᱠᱮᱫ ᱛᱟᱵᱚᱱᱟ ᱦᱮᱢᱚᱱᱛ ᱥᱚᱨᱮᱱ, ᱟᱨ ᱱᱤᱛᱚᱝ ᱛᱟᱭᱱᱚᱢ ᱥᱮᱫ ᱵᱟᱭ ᱠᱚᱭᱚᱜ ᱮᱫᱟ᱾ ᱱᱤᱛᱚᱝ ᱫᱚ ᱠᱷᱟᱹᱞᱤ ᱡᱚᱞᱦᱟ ᱥᱮᱫ ᱜᱮ ᱠᱚᱭᱚᱜ ᱮᱫᱟ᱾ ᱟᱵᱚᱣᱟᱜ ᱚᱛ ᱦᱟᱥᱟ ᱱᱤᱛᱚᱝ ᱞᱟᱜᱟ ᱨᱮᱡ ᱦᱚᱪᱚᱭᱮᱫ ᱵᱚᱱᱟᱭ᱾ ᱴᱷᱤᱠ ᱜᱮᱭᱟ, ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱜᱟᱛᱮ ᱠᱚ, ᱡᱮ ᱵᱚᱞᱮ ᱟᱵᱚᱣᱟᱜ ᱥᱚᱨᱠᱟᱨ, ᱟᱵᱚᱣᱟᱜ ᱨᱟᱡᱽ ᱨᱮᱱᱟᱜ ᱢᱚᱛᱞᱚᱵ ᱪᱮᱫ ᱠᱟᱱᱟ᱾ ᱟᱵᱚᱣᱟᱜ ᱥᱚᱨᱠᱟᱨ ᱡᱚᱞᱦᱟᱣᱟᱜ ᱨᱟᱡᱽ, ᱱᱚᱣᱟ ᱜᱮ ᱦᱩᱭᱩᱜᱼᱟ᱾ ᱦᱮᱸ ᱜᱟᱛᱮ ᱠᱚ, ᱟᱵᱚᱣᱟᱜ ᱥᱚᱨᱠᱟᱨ ᱡᱚᱞᱦᱟᱣᱟᱜ ᱨᱟᱡᱽ ᱱᱤᱭᱟᱹ ᱜᱮ ᱦᱩᱭᱩᱜᱼᱟ ᱜᱟᱛᱮ ᱠᱚ᱾ ᱠᱟᱨᱚᱱ ᱪᱮᱫᱟᱜ ᱥᱮ ᱥᱟᱱᱛᱟᱞ ᱯᱟᱨᱜᱟᱱᱟ ᱨᱮᱱᱟᱜ ᱟᱵᱚᱣᱟᱜ ᱫᱤᱥᱚᱢ, ᱟᱵᱚᱣᱟᱜ ᱨᱟᱡᱽ ᱫᱚ ᱛᱤᱥ ᱦᱚᱸ ᱵᱟᱝ ᱦᱩᱭ ᱠᱚᱜᱼᱟ᱾ ᱡᱩᱫᱤ ᱟᱵᱚᱣᱟᱜ ᱫᱤᱥᱚᱢ, ᱟᱵᱚᱣᱟᱜ ᱨᱟᱡᱽ ᱦᱩᱭ ᱠᱚᱜᱼᱟ, ᱮᱱᱠᱷᱟᱱ ᱟᱵᱚᱣᱟᱜ ᱠᱟᱛᱷᱟ ᱞᱮᱠᱟ ᱪᱟᱞᱟᱣ ᱠᱚᱜᱼᱟ, ᱟᱵᱚᱣᱟᱜ ᱵᱷᱟᱥᱟ ᱞᱮᱠᱟ ᱪᱟᱞᱟᱣ ᱠᱚᱜᱼᱟ, ᱟᱵᱚᱣᱟᱜ ᱟᱭᱤᱱ ᱠᱟᱹᱱᱩᱱ ᱥᱤᱥᱴᱮᱢ ᱞᱮᱠᱟ ᱪᱟᱞᱟᱣ ᱠᱚᱜᱼᱟ᱾ ᱢᱮᱱᱠᱷᱟᱱ ᱱᱚᱣᱟ ᱡᱟᱭᱜᱟ ᱨᱮ ᱧᱮᱞᱚᱜ ᱠᱟᱱᱟ ᱟᱵᱚᱣᱟᱜ ᱫᱤᱥᱚᱢ ᱡᱚᱞᱦᱟᱣᱟᱜ ᱨᱟᱡᱽ ᱪᱟᱞᱟᱜ ᱠᱟᱱᱟ, ᱟᱵᱚᱣᱟᱜ ᱫᱤᱥᱚᱢ ᱪᱷᱟᱹᱛᱤᱠᱟᱜ ᱨᱟᱡᱽ ᱪᱟᱞᱟᱜ ᱠᱟᱱᱟ᱾ ᱟᱵᱚᱨᱮᱱ ᱥᱚᱨᱠᱟᱨ ᱦᱩᱭ ᱠᱟᱛᱮ ᱱᱟᱦᱟᱜ ᱮᱴᱟᱜ ᱪᱷᱟᱹᱛᱤᱠ ᱡᱟᱹᱛ ᱡᱚᱞᱦᱟ ᱡᱟᱹᱛᱟᱜ ᱨᱟᱡᱽ ᱪᱟᱞᱟᱜ ᱠᱟᱱᱟ᱾ ᱛᱚ ᱟᱯᱮ ᱯᱮ ᱦᱩᱫᱤᱥ ᱫᱟᱲᱮᱭᱟᱜ ᱠᱟᱱᱟ, ᱟᱨ ᱛᱤᱱᱟᱹᱜ ᱫᱤᱱ ᱵᱚᱱ ᱡᱟᱹᱯᱤᱫ ᱠᱟᱜᱼᱟ ᱵᱚᱭᱦᱟ ᱱᱚᱝᱠᱟ? ᱛᱤᱱᱟᱹᱜ ᱫᱤᱱ ᱱᱚᱝᱠᱟ ᱟᱨ ᱵᱚᱱ ᱡᱟᱹᱯᱤᱫ ᱠᱟᱜᱼᱟ? ᱱᱚᱣᱟ ᱵᱮᱸᱡᱟᱜ, ᱛᱤᱱᱟᱹᱜ ᱜᱟᱱ ᱵᱮᱸᱡᱟᱜ ᱟᱵᱚᱣᱟᱜ ᱢᱮᱫ ᱨᱮ ᱞᱟᱴᱷᱟ ᱢᱮᱱᱟᱜᱼᱟ, ᱩᱥᱟᱹᱨᱟ ᱦᱚᱴᱚᱨ ᱚᱪᱚᱜ ᱠᱟᱛᱮ ᱟᱵᱚ ᱵᱮᱸᱜᱮᱫ ᱢᱟᱨᱥᱟᱞ ᱞᱟᱜᱟᱣ ᱵᱚᱱᱟ, ᱧᱮᱞ ᱴᱷᱤᱠ ᱞᱟᱜᱟᱣ ᱵᱚᱱᱟ, ᱵᱷᱟᱞᱤ ᱵᱟᱹᱲᱤᱡ ᱦᱚᱲ ᱪᱤᱱᱦᱟᱹᱣ ᱞᱟᱜᱟᱣ ᱵᱚᱱᱟ᱾ ᱟᱨ ᱟᱵᱚ ᱫᱚ ᱡᱟᱦᱟᱸᱭ ᱵᱟᱹᱲᱤᱡ ᱦᱚᱲ ᱠᱟᱱᱟ ᱠᱚ, ᱩᱱᱠᱩ ᱫᱚ ᱨᱤᱛᱤ ᱨᱤᱛᱤ ᱭᱟᱫ ᱨᱮ, ᱫᱤᱥᱟᱹ ᱨᱮ ᱫᱚᱦᱚ ᱠᱚ ᱞᱟᱜᱟᱣ ᱵᱚᱱᱟ ᱡᱮ ᱱᱩᱭ ᱦᱚᱲ ᱱᱚᱣᱟᱭ ᱵᱟᱹᱲᱤᱡ ᱞᱮᱫᱟ᱾ ᱟᱵᱚᱣᱟᱜ ᱢᱤᱫᱴᱟᱝ ᱯᱟᱹᱦᱤᱞ ᱜᱟᱹᱞᱛᱤ ᱱᱚᱣᱟ ᱠᱟᱱᱟ ᱡᱮ ᱵᱚᱞᱮ ᱡᱟᱦᱟᱸᱭ ᱦᱚᱲ ᱜᱮ ᱟᱵᱚ ᱥᱚᱸᱜᱮ ᱫᱩ ᱱᱚᱢᱵᱚᱨᱤ ᱜᱟᱫᱫᱟᱨᱤ ᱠᱚ ᱠᱟᱹᱢᱤᱭᱟ, ᱟᱹᱰᱤ ᱩᱥᱟᱹᱨᱟ ᱜᱮᱵᱚᱱ ᱦᱤᱲᱤᱧ ᱜᱚᱫ ᱠᱚᱣᱟ, ᱢᱮᱱᱠᱷᱟᱱ ᱩᱥᱟᱹᱨᱟ ᱵᱟᱝᱵᱚᱱ ᱦᱤᱲᱤᱧ ᱠᱚᱣᱟ᱾ ᱮᱱᱠᱷᱟᱱ ᱟᱵᱚᱣᱟᱜ ᱡᱤᱛᱠᱟᱹᱨ ᱦᱩᱭᱩᱜᱼᱟ᱾ ᱟᱨ ᱵᱟᱝᱠᱷᱟᱱ ᱱᱚᱝᱠᱟ ᱡᱩᱫᱤ ᱦᱩᱭ ᱞᱮᱱᱠᱷᱟᱡ ᱡᱮ ᱵᱚᱞᱮ ᱵᱟᱹᱲᱤᱡ ᱠᱮᱫᱟᱭ, ᱜᱟᱹᱞᱛᱤ ᱠᱮᱫᱟᱭ, ᱩᱱ ᱡᱚᱠᱷᱚᱡ ᱮᱢ ᱧᱮᱞ ᱴᱷᱤᱠ ᱠᱮᱫᱮᱭᱟ, ᱠᱤᱪᱷᱩ ᱫᱤᱱ ᱯᱟᱨᱚᱢ ᱱᱟ, ᱠᱤᱪᱷᱩ ᱫᱤᱱ ᱜᱚᱛᱚ ᱛᱟᱭᱚᱢ ᱟᱨᱦᱚᱸ ᱛᱷᱚᱲᱟ ᱜᱟᱱᱮ ᱪᱩᱨᱩᱡᱟᱜ ᱢᱮᱭᱟ, ᱪᱩᱨᱩᱡ ᱛᱟᱭᱚᱢ ᱟᱨᱦᱚᱸ ᱩᱱᱤᱭᱟᱜ ᱠᱟᱛᱷᱟ ᱞᱮᱠᱟᱢ ᱪᱟᱞᱟᱜ ᱠᱟᱱᱟ ᱟᱢ ᱫᱚ᱾ ᱟᱫᱚ ᱪᱮᱫ ᱢᱚᱛᱞᱚᱵ, ᱪᱮᱫ ᱯᱷᱟᱭᱫᱟ? ᱟᱫᱚ ᱩᱱᱠᱩ ᱟᱵᱚᱣᱟᱜ ᱠᱚᱢᱡᱩᱨᱤ ᱠᱚ ᱵᱟᱲᱟᱭ ᱜᱮᱭᱟ ᱡᱮ ᱟᱵᱚᱨᱮᱱ ᱡᱟᱦᱟᱸ ᱠᱩᱲᱤ ᱜᱤᱫᱽᱨᱟᱹ ᱠᱟᱱᱟ ᱠᱚ, ᱞᱟᱦᱟ ᱨᱮᱠᱚ ᱦᱟᱢᱮᱴᱮᱫ ᱠᱚᱣᱟ᱾ ᱤᱧ ᱫᱚ ᱢᱚᱡᱽ ᱛᱮᱜᱮᱧ ᱵᱟᱲᱟᱭᱟ᱾ ᱛᱚ ᱚᱱᱟ ᱠᱟᱨᱚᱱ ᱛᱮ ᱟᱵᱚ ᱢᱚᱡᱽ ᱛᱮ ᱱᱤᱛᱚᱝ ᱠᱮᱴᱮᱡ ᱧᱚᱜ ᱛᱮ ᱛᱤᱸᱜᱩ ᱦᱩᱭᱩᱜ ᱛᱟᱵᱚᱱᱟ᱾ ᱵᱟᱠᱷᱟᱡ ᱟᱵᱚ ᱱᱚᱝᱠᱟ ᱱᱚᱝᱠᱟ ᱛᱮ ᱦᱟᱱᱛᱮ ᱱᱟᱛᱮ ᱠᱚ ᱞᱟᱜᱟ ᱯᱟᱥᱟᱨ ᱯᱟᱹᱥᱤᱨ ᱪᱟᱵᱟ ᱵᱚᱱᱟ, ᱚᱠᱟ ᱠᱚᱨᱮ ᱵᱚᱱ ᱟᱫᱚᱜᱼᱟ ᱫᱤᱥᱟᱹ ᱵᱟᱵᱚᱱ ᱧᱟᱢᱟ᱾ ᱦᱮᱸ ᱜᱟᱛᱮ ᱠᱚ, ᱱᱚᱝᱠᱟ ᱜᱮ ᱟᱵᱚ ᱥᱟᱛᱮ ᱦᱩᱭᱩᱜᱚᱜᱼᱟ᱾ ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱨᱟᱭ ᱪᱮᱫ ᱛᱟᱦᱮᱱᱟ, ᱤᱧ ᱚᱵᱚᱥᱥᱳᱭ ᱠᱚᱢᱮᱱᱴ ᱨᱮᱯᱮ ᱵᱟᱲᱟᱭ ᱦᱚᱪᱚᱧᱟ᱾ ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱮᱢᱟ ᱨᱩᱣᱟᱹᱲ ᱯᱮᱭᱟ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱸᱰᱮ ᱜᱮᱧ ᱢᱩᱪᱟᱹᱫ ᱮᱫᱟ, ᱟᱨ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳᱧ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾